ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ, ᱥᱤᱣᱲᱤ ᱱᱟᱜᱟᱨ ᱵᱟᱦᱟ ᱯᱚᱨᱚᱵᱽ ᱨᱟᱹᱥᱠᱟᱹ ᱥᱟᱞᱟᱜ ᱦᱩᱭ ᱥᱟᱹᱛ ᱮᱱᱟ᱾ ᱜᱟᱞᱚᱪ ᱟᱠᱷᱲᱟ ᱛᱟᱞᱟ ᱨᱮᱜᱮ ᱵᱚᱸᱜᱟ ᱛᱟᱞᱟᱭᱮᱱᱟ ᱵᱟᱸᱠᱩᱲᱟ ᱡᱮᱞᱟ ᱪᱷᱟᱛᱱᱟ ᱢᱩᱞᱩᱠ ᱢᱟᱹᱡᱷᱤ ᱢᱟᱰᱣᱟ ᱯᱟᱨᱜᱟᱱᱟ ᱵᱟᱵᱟ᱾ ᱵᱩᱜᱽᱲᱤ ᱢᱩᱞᱩᱠ ᱢᱚᱦᱚᱞ ᱟᱨ ᱵᱩᱜᱽᱲᱤ ᱫᱤᱥᱚᱢ ᱢᱟᱜ ᱢᱚᱬᱮ ᱠᱩᱢᱩᱴ ᱯᱟᱦᱴᱟ ᱠᱷᱚᱱ ᱜᱚᱲᱵᱮᱛᱟ 3 ᱱᱚᱢᱵᱚᱨ ᱥᱚᱢᱚᱥᱴᱤ ᱩᱱᱱᱚᱭᱚᱱ ᱟᱫᱷᱤᱠᱟᱨᱤᱠ ᱚᱯᱷᱤᱥ ᱜᱷᱮᱨᱟᱣ ᱠᱟᱹᱢᱤᱦᱚᱨᱟ᱾ ᱥᱤᱣᱲᱤ ᱱᱟᱜᱟᱨ ᱵᱟᱦᱟ ᱯᱚᱨᱚᱵᱽ ᱱᱩᱱᱟᱹᱜ ᱛᱟᱭᱚᱢ ᱥᱮ ᱪᱟᱹᱛ ᱵᱚᱸᱜᱟ ᱨᱮ ᱪᱮᱫᱟᱜ ᱦᱩᱭᱮᱱᱟ? ᱱᱚᱣᱟ ᱠᱩᱠᱞᱤ ᱨᱮᱱᱟᱜ ᱛᱮᱞᱟ ᱨᱮ ᱵᱟᱦᱟ ᱯᱚᱨᱚᱵᱽ ᱪᱟᱪᱟᱞᱟᱣ ᱠᱚ ᱞᱟᱹᱭ ᱠᱮᱫᱟ, ᱵᱟᱦᱟ ᱵᱚᱸᱜᱟ ᱟᱹᱰᱤ ᱢᱟᱲᱟᱝ ᱠᱷᱚᱱ ᱵᱟᱦᱟ ᱦᱩᱭ ᱞᱟᱹᱜᱤᱫᱚᱜ ᱡᱟᱭᱜᱟᱭ ᱥᱮᱸᱫᱽᱨᱟ ᱦᱩᱭ ᱠᱟᱱ ᱛᱟᱦᱮᱸ ᱠᱟᱱᱟ, ᱢᱮᱱᱠᱷᱟᱱ ᱥᱚᱨᱠᱟᱨᱤ ᱠᱟᱹᱢᱤᱦᱚᱨᱟ ᱛᱟᱦᱮᱸ ᱠᱟᱱ ᱠᱷᱟᱹᱛᱤᱨ ᱥᱤᱫᱩ ᱠᱟᱹᱱᱦᱩ ᱢᱩᱨᱢᱩ ᱢᱚᱧᱪᱚ ᱵᱟᱝ ᱠᱚ ᱮᱢᱚᱜ ᱠᱟᱱ ᱛᱟᱦᱮᱸ ᱠᱟᱱᱟ᱾ ᱚᱱᱟ ᱠᱷᱟᱹᱛᱤᱨ ᱪᱟᱹᱛ ᱵᱚᱸᱜᱟ ᱯᱟᱲᱟᱣ ᱟᱠᱟᱱ ᱨᱮᱦᱚᱸ ᱵᱟᱦᱟ ᱯᱚᱨᱚᱵᱽ ᱢᱟᱱᱟᱣ ᱮᱱᱟ᱾ ᱛᱚᱵᱮ ᱱᱚᱣᱟ ᱦᱚᱸᱠᱚ ᱞᱟᱹᱭ ᱛᱟᱞᱟ ᱟᱠᱟᱫᱟ, ᱫᱟᱨᱟᱭ ᱥᱮᱨᱢᱟ ᱡᱟᱛᱮ ᱵᱟᱦᱟ ᱵᱚᱸᱜᱟ ᱨᱮᱜᱮ ᱢᱟᱱᱟᱣ ᱨᱮᱱᱟᱜ᱾ ᱥᱟᱹᱜᱩᱱᱟᱱ ᱫᱤᱱ ᱨᱮᱱ ᱥᱤᱣᱲᱤ ᱱᱟᱜᱟᱨ ᱨᱮ ᱛᱟᱦᱮᱱ ᱠᱟᱱ ᱡᱚᱛᱚ ᱪᱟᱹᱠᱨᱤᱭᱟᱱ ᱜᱷᱟᱨᱚᱸᱡᱽ ᱨᱮᱱ ᱥᱮᱴᱮᱨ ᱠᱚ ᱛᱟᱦᱮᱸ ᱠᱟᱱᱟ᱾ ᱚᱱᱟ ᱥᱟᱶᱛᱮ ᱥᱤᱣᱲᱤ ᱡᱟᱯᱟᱜ ᱨᱮ ᱢᱮᱱᱟᱜ ᱥᱟᱱᱛᱟᱞ ᱟᱹᱛᱩ ᱠᱷᱚᱱ ᱥᱮᱞᱮᱫᱚᱜ ᱞᱟᱹᱜᱤᱫ ᱥᱮᱴᱮᱨ ᱠᱚ ᱛᱟᱦᱮᱸ ᱠᱟᱱᱟ᱾ ᱥᱤᱣᱲᱤ ᱵᱟᱦᱟ ᱯᱚᱨᱚᱵᱽ ᱨᱮ ᱱᱤᱭᱟᱹ ᱥᱮᱨᱢᱟ ᱵᱟᱝᱞᱟ ᱫᱤᱥᱚᱢ ᱠᱷᱚᱱ ᱢᱟᱱᱚᱛᱟᱱ ᱨᱚᱵᱤᱱ ᱥᱚᱨᱮᱱ ᱥᱮᱴᱮᱨ ᱛᱟᱦᱮᱸ ᱠᱟᱱᱟ᱾ ᱥᱤᱣᱲᱤ ᱱᱟᱜᱟᱨ ᱵᱟᱦᱟ ᱯᱚᱨᱚᱵᱽ ᱪᱟᱪᱟᱞᱟᱣ ᱠᱚ ᱢᱟᱱᱚᱛᱟᱱ ᱯᱮᱲᱟ ᱵᱟᱦᱟ ᱛᱷᱩᱯᱱᱟᱹᱜ ᱛᱮᱠᱚ ᱟᱛᱟᱝ ᱫᱟᱨᱟᱢ ᱠᱮᱫᱮᱭᱟ ᱟᱨ ᱨᱟᱹᱥᱠᱟᱹ ᱨᱮ ᱥᱮᱞᱮᱫ ᱮᱱᱟ᱾ ᱵᱟᱝᱞᱟ ᱫᱤᱥᱚᱢ ᱠᱷᱚᱱ ᱥᱮᱴᱮᱨ ᱞᱮᱱ ᱯᱮᱲᱟ ᱞᱟᱹᱭ ᱟᱠᱟᱫ ᱜᱮ ᱵᱚᱱ ᱟᱸᱡᱚᱢ ᱞᱮᱜᱮ᱾ ᱡᱚᱛᱚ ᱵᱚᱭᱦᱟ ᱢᱤᱥᱨᱟ ᱠᱚ, ᱤᱧ ᱫᱚ ᱨᱚᱲ ᱥᱟᱰᱮᱭᱮᱱᱟ ᱵᱟᱝᱞᱟ ᱫᱤᱥᱚᱢ ᱠᱷᱚᱱᱟᱜ ᱤᱧ ᱦᱮᱡ ᱟᱠᱟᱱᱟ᱾ 25 ᱛᱟᱹᱨᱤᱠᱷ, 24 ᱛᱟᱹᱨᱤᱠᱷ ᱨᱮ ᱢᱤᱱᱟᱹᱧ ᱜᱮᱭᱟ ᱤᱧ ᱫᱚ᱾ ᱟᱨ ᱟᱯᱮ ᱱᱚᱣᱟ ᱥᱤᱣᱲᱤ ᱵᱟᱡᱟᱨ ᱨᱮᱜᱮ ᱢᱤᱱᱟᱹᱧᱟ᱾ ᱤᱧ ᱨᱮᱱ ᱜᱟᱛᱮ ᱠᱚᱲᱟ ᱠᱟᱱᱟᱭ, ᱦᱩᱰᱤᱧ ᱵᱚᱭᱦᱟ ᱠᱟᱱᱟᱭ ᱨᱚᱵᱤᱱ ᱥᱚᱨᱮᱱ, ᱟᱨ ᱤᱧ ᱦᱚᱸ ᱨᱚᱵᱤᱱ ᱥᱚᱨᱮᱱ, ᱨᱚᱵᱤᱱ ᱥᱚᱨᱮᱱ ᱜᱮᱠᱚ ᱢᱮᱛᱟᱣᱟᱹᱧᱟ᱾ ᱟᱫᱚ ᱟᱹᱰᱤ ᱨᱟᱹᱥᱠᱟᱹᱧ ᱟᱹᱭᱠᱟᱹᱣ ᱠᱮᱫᱟ ᱟᱨ ᱤᱧ ᱵᱩᱡᱷᱟᱹᱣ ᱠᱮᱫᱟ ᱡᱮ ᱟᱵᱚ ᱫᱚ ᱢᱤᱫ ᱜᱮᱭᱟ ᱵᱚᱱ᱾ ᱢᱤᱫ ᱜᱚᱜᱚ ᱵᱟᱵᱟ ᱴᱷᱮᱱ ᱜᱮᱵᱚᱱ ᱦᱮᱡ ᱟᱠᱟᱱᱟ᱾ ᱟᱵᱚᱣᱟᱜ ᱥᱚᱢᱟᱡᱽ ᱥᱟᱥᱛᱨᱚ ᱡᱚᱛᱚ ᱢᱤᱫ ᱜᱮᱭᱟ᱾ ᱟᱞᱮ ᱵᱟᱝᱞᱟᱫᱮᱥ ᱨᱮᱱ ᱦᱚᱲ ᱫᱤᱥᱚᱢ ᱢᱤᱫ ᱜᱮᱛᱟ ᱵᱚᱱᱟ, ᱫᱤᱥᱚᱢ ᱨᱮᱭᱟᱜ ᱧᱩᱛᱩᱢ ᱦᱚᱸ ᱢᱤᱫ ᱜᱮᱭᱟ, ᱮᱱᱮᱡ ᱥᱮᱨᱮᱧ ᱦᱚᱸ ᱢᱤᱫ ᱜᱮᱛᱟ ᱵᱚᱱᱟ, ᱨᱟᱹᱥᱠᱟᱹ ᱡᱚᱛᱚ ᱜᱮ ᱢᱤᱫ ᱜᱮᱛᱟ ᱵᱚᱱᱟ᱾ ᱟᱫᱚ ᱚᱱᱟ ᱤᱭᱟᱹᱛᱮᱧ ᱢᱮᱱᱫᱟ ᱡᱮ ᱟᱵᱚ ᱵᱟᱨ ᱵᱟᱝᱞᱟ ᱨᱮ ᱡᱩᱫᱤᱭᱳ ᱠᱟᱴᱟ ᱛᱟᱨ ᱦᱩᱭ ᱟᱠᱟᱱᱟ, ᱠᱟᱴᱟ ᱛᱟᱨ ᱯᱟᱨ, ᱢᱟᱱᱮ ᱯᱟᱨᱚᱢ ᱠᱟᱛᱮ ᱦᱚᱸ ᱟᱵᱚ ᱵᱚᱱ ᱧᱟᱯᱟᱢᱚᱜ ᱠᱟᱱᱟ᱾ ᱵᱚᱱ ᱧᱟᱯᱟᱢᱚᱜ ᱠᱟᱱᱟ ᱟᱨ ᱟᱵᱚ ᱵᱷᱤᱛᱨᱤ ᱨᱮ ᱢᱤᱫᱴᱮᱱ ᱥᱚᱢᱯᱚᱨᱠᱚ ᱵᱚᱱ ᱫᱚᱦᱚᱭᱮᱫ ᱠᱟᱱᱟ᱾ ᱟᱫᱚ ᱱᱚᱝᱠᱟ ᱜᱮ ᱡᱮᱢᱚᱱ ᱡᱟᱭᱡᱩᱜᱽ ᱟᱵᱚ ᱛᱟᱦᱮᱱ ᱛᱟᱵᱚᱱ, ᱟᱞᱮ ᱵᱟᱝᱞᱟ ᱫᱤᱥᱚᱢ ᱨᱮᱦᱚᱸ ᱱᱚᱝᱠᱟ ᱜᱮᱞᱮ ᱢᱟᱱᱟᱣᱟ, ᱱᱚᱝᱠᱟ ᱜᱮ ᱮᱱᱮᱡ ᱥᱮᱨᱮᱧ ᱦᱩᱭᱩᱜᱼᱟ᱾ ᱟᱨᱦᱚᱸ ᱟᱯᱮᱭᱟᱜ ᱧᱮᱞ ᱛᱮ ᱟᱨᱦᱚᱸ ᱟᱞᱮ ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱟᱨ ᱟᱞᱮᱭᱟᱜ ᱫᱚ, ᱤᱧᱟᱹᱜ ᱠᱟᱛᱷᱟ ᱫᱚ ᱦᱩᱭᱩᱜ ᱠᱟᱱᱟ, ᱟᱯᱮ ᱴᱷᱮᱱ ᱜᱮ ᱟᱞᱮ ᱫᱚᱞᱮ ᱪᱮᱫᱟ ᱟᱨ ᱡᱟᱹᱥᱛᱤ ᱫᱚ᱾ ᱟᱞᱮ ᱫᱤᱥᱚᱢ ᱨᱮᱱ ᱫᱚ ᱚᱱᱟ ᱠᱚᱨᱮ ᱫᱤᱠᱩ ᱫᱤᱥᱚᱢ ᱠᱟᱱᱟ, ᱚᱠᱟ ᱠᱚᱫᱚ ᱞᱮ ᱦᱤᱲᱤᱧ ᱮᱫᱟ ᱥᱮ ᱪᱮᱠᱟᱭ ᱞᱮ ᱵᱟᱹᱧ ᱞᱟᱹᱭ ᱫᱟᱲᱮᱭᱟᱜ ᱠᱟᱱᱟ, ᱛᱷᱚᱲᱟ ᱛᱷᱚᱲᱟ ᱫᱚ ᱦᱤᱲᱤᱧᱚᱜ ᱠᱟᱱ ᱜᱮᱭᱟ, ᱢᱮᱱᱠᱷᱟᱱ ᱟᱯᱮ ᱫᱚᱯᱮ ᱥᱟᱵ ᱫᱚᱦᱚ ᱟᱠᱟᱫ ᱜᱮᱭᱟ ᱯᱩᱨᱟᱹ ᱛᱮ᱾ ᱱᱚᱣᱟ ᱜᱮ ᱟᱞᱮᱭᱟᱜ ᱟᱥ ᱫᱚ ᱡᱮ ᱟᱯᱮ ᱴᱷᱮᱱ ᱠᱷᱚᱱᱟᱜ ᱟᱞᱮ ᱞᱮ ᱪᱮᱫᱟ᱾ ᱟᱨ ᱱᱚᱝᱠᱟ ᱛᱮᱜᱮ ᱟᱵᱚ ᱫᱚᱵᱚᱱ ᱦᱟᱨᱟ ᱨᱟᱠᱟᱵᱟ, ᱟᱵᱚᱣᱟᱜ ᱥᱚᱢᱟᱡᱽ ᱥᱩᱥᱟᱹᱨ, ᱟᱵᱚᱣᱟᱜ ᱫᱷᱚᱨᱚᱢ ᱠᱚᱨᱚᱢ, ᱟᱵᱚᱣᱟᱜ ᱡᱚᱛᱚ ᱞᱮᱠᱟᱱ ᱞᱟᱹᱭ ᱞᱟᱠᱪᱟᱨ ᱢᱮᱱᱟᱜ ᱛᱟᱵᱚᱱᱟ, ᱟᱹᱨᱤᱪᱟᱹᱞᱤ ᱢᱮᱱᱟᱜ ᱛᱟᱵᱚᱱᱟ᱾ ᱟᱫᱚ ᱟᱭᱢᱟ ᱠᱟᱛᱷᱟ ᱵᱟᱹᱧ ᱨᱚᱲᱟ, ᱟᱯᱮᱭᱟᱜ ᱱᱚᱣᱟ ᱯᱨᱳᱜᱨᱟᱢ ᱤᱧ ᱧᱮᱞᱟ, ᱮᱱᱮᱡ ᱥᱮᱨᱮᱧ ᱤᱧ ᱧᱮᱞᱟ, ᱱᱚᱣᱟ ᱠᱟᱱ ᱜᱮᱭᱟ ᱞᱟᱹᱴᱩ ᱜᱟᱞᱢᱟᱨᱟᱣ ᱫᱚ᱾ ᱟᱨᱦᱚᱸ ᱟᱭᱢᱟ ᱵᱚᱱ ᱜᱟᱞᱢᱟᱨᱟᱣᱟ ᱦᱟᱸᱜ ᱛᱟᱭᱱᱚᱢ ᱛᱮ᱾ ᱟᱨᱦᱚᱸ ᱤᱧ ᱫᱚ ᱵᱟᱝᱞᱟ ᱫᱤᱥᱚᱢ ᱛᱚᱨᱚᱯ ᱠᱷᱚᱱᱟᱜ ᱟᱯᱮ ᱫᱚ ᱟᱨᱦᱚᱸ ᱟᱹᱰᱤ ᱟᱹᱰᱤ ᱥᱟᱨᱦᱟᱣ ᱤᱧ ᱮᱢᱟᱣᱟᱯᱮ᱾ ᱡᱚᱦᱟᱨ᱾ ᱟᱞᱮ ᱯᱚᱥᱪᱤᱢ ᱵᱟᱝᱞᱟ ᱛᱚᱛᱷᱟ ᱵᱷᱟᱨᱚᱛᱵᱚᱨᱥᱚ ᱠᱷᱚᱱ ᱥᱟᱶᱛᱮ ᱥᱟᱨᱦᱟᱣ ᱪᱟᱞ ᱦᱩᱭᱩᱜ ᱠᱟᱱᱟ ᱟᱵᱚ ᱵᱤᱨᱵᱷᱩᱢ ᱟᱹᱫᱤᱵᱟᱹᱥᱤ ᱜᱟᱶᱛᱟ ᱨᱮᱱ ᱢᱟᱱᱚᱛᱟᱱ ᱨᱚᱵᱤᱱ ᱥᱚᱨᱮᱱ, ᱥᱟᱶᱛᱮ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱨᱮᱱ ᱥᱚᱢᱯᱟᱫᱚᱠ ᱢᱟᱱᱚᱛᱟᱱ ᱨᱚᱵᱤᱱ ᱥᱚᱨᱮᱱ, ᱵᱟᱱᱟ ᱦᱚᱲ ᱜᱮ ᱨᱚᱵᱤᱱ ᱥᱚᱨᱮᱱ, ᱵᱷᱟᱨᱚᱛᱵᱚᱨᱥᱚ, ᱯᱚᱥᱪᱤᱢ ᱵᱚᱝᱜᱚ ᱟᱨ ᱵᱟᱝᱞᱟᱫᱮᱥ ᱨᱮᱱ ᱵᱟᱱᱟᱨ ᱨᱚᱵᱤᱱ ᱥᱚᱨᱮᱱ ᱜᱮ ᱟᱞᱮ ᱵᱤᱨᱵᱷᱩᱢ ᱛᱚᱛᱷᱟ ᱯᱚᱥᱪᱤᱢ ᱵᱚᱝᱜᱚ ᱛᱚᱛᱷᱟ ᱵᱷᱟᱨᱚᱛᱵᱚᱨᱥᱚ ᱠᱷᱚᱱ ᱟᱭᱢᱟ ᱟᱭᱢᱟ ᱥᱟᱨᱦᱟᱣ᱾ ᱢᱟᱱᱚᱛᱟᱱ ᱨᱚᱵᱤᱱᱫᱨᱚᱱᱟᱛᱷ ᱥᱚᱨᱮᱱ, ᱵᱟᱝᱞᱟᱫᱮᱥ ᱠᱷᱚᱱ ᱡᱟᱦᱟᱸᱭ ᱥᱮᱴᱮᱨ ᱟᱠᱟᱱ ᱡᱮᱱᱤᱵᱷᱟ ᱨᱮ, ᱵᱟᱰᱟᱭᱟᱵᱚᱱ ᱡᱟᱦᱟᱸ ᱨᱮ ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱡᱟᱦᱟᱸ ᱠᱷᱚᱱ ᱥᱩᱛᱨᱚᱯᱟᱛ ᱦᱩᱭ ᱞᱮᱱᱟ, ᱚᱱᱟ ᱡᱮᱱᱤᱵᱷᱟ ᱨᱮ ᱯᱨᱚᱛᱤᱱᱤᱫᱷᱤᱛᱛᱚ ᱞᱮᱫᱟ ᱟᱵᱚᱨᱮᱱ ᱢᱟᱱᱚᱛᱟᱱ ᱨᱚᱵᱤᱱᱫᱨᱚᱱᱟᱛᱷ ᱥᱚᱨᱮᱱ, ᱵᱟᱝᱞᱟ ᱫᱤᱥᱚᱢ ᱠᱷᱚᱱ, ᱵᱟᱝᱞᱟ ᱫᱤᱥᱚᱢ ᱨᱮᱱ ᱨᱚᱵᱤᱱᱫᱨᱚᱱᱟᱛᱷ ᱥᱚᱨᱮᱱ᱾ ᱥᱟᱱᱟᱢ ᱠᱚ ᱟᱭᱢᱟ ᱟᱭᱢᱟ ᱥᱟᱨᱦᱟᱣ ᱱᱚᱝᱠᱟᱱ ᱟᱠᱷᱲᱟ ᱨᱮ ᱥᱮᱞᱮᱫ ᱞᱟᱹᱜᱤᱫ ᱛᱮ᱾ ᱱᱤᱛᱚᱜ ᱫᱚ ᱟᱵᱚᱣᱟᱜ ᱡᱟᱦᱟᱸ ᱱᱮᱥᱟᱜ 2023 ᱥᱟᱞ ᱨᱮᱱᱟᱜ ᱱᱚᱣᱟ ᱥᱤᱣᱲᱤ ᱥᱚᱦᱚᱨ ᱨᱮᱱ ᱵᱟᱥᱤᱱᱫᱟ ᱡᱟᱦᱟᱸᱭ ᱟᱹᱫᱤᱵᱟᱹᱥᱤ ᱢᱮᱱᱟᱜ ᱵᱚᱱᱟ, ᱱᱚᱣᱟ ᱵᱟᱦᱟ ᱯᱚᱨᱚᱵᱽ ᱟᱨᱦᱚᱸ ᱵᱚᱱ ᱡᱟᱹᱨᱤ ᱫᱚᱦᱚᱭᱟ᱾ ᱢᱟ ᱛᱟᱦᱚᱞᱮ ᱱᱚᱰᱮᱱᱟᱜ ᱱᱚᱣᱟ ᱥᱟᱨᱦᱟᱣ ᱟᱠᱷᱲᱟ ᱫᱚ ᱱᱚᱰᱮ ᱜᱮᱵᱚᱱ ᱢᱩᱪᱟᱹᱫ ᱮᱫᱟ᱾ ᱦᱮᱡ ᱠᱟᱛᱮ᱾ ᱠᱟᱛᱮ ᱱᱚᱰᱮ ᱟᱢ ᱥᱤᱣᱲᱤ ᱥᱚᱦᱚᱨ ᱨᱮᱭᱟᱜ ᱡᱟᱦᱟᱸ ᱵᱟᱦᱟ ᱯᱚᱨᱚᱵᱽ, ᱱᱚᱣᱟ ᱵᱟᱦᱟ ᱯᱚᱨᱚᱵᱽ ᱨᱮ ᱥᱮᱞᱮᱫ ᱠᱟᱛᱮ ᱟᱢ ᱪᱮᱫ ᱞᱮᱠᱟᱢ ᱵᱩᱡᱷᱟᱹᱣ ᱮᱫᱟ? ᱤᱧ ᱵᱟᱝᱞᱟᱫᱮᱥ ᱦᱮᱡ ᱠᱟᱛᱮ ᱟᱯᱮᱭᱟᱜ ᱱᱚᱝᱠᱟᱱ ᱟᱭᱳᱡᱚᱱ, ᱱᱚᱣᱟ ᱵᱟᱦᱟ ᱯᱚᱨᱚᱵᱽ ᱧᱮᱞᱛᱮ ᱟᱹᱰᱤ ᱟᱸᱴ ᱨᱟᱹᱥᱠᱟᱹ ᱨᱟᱠᱟᱵ ᱟᱹᱫᱤᱧᱟ᱾ ᱦᱚᱲᱢᱚ ᱫᱚ ᱮᱠᱟᱞᱛᱮ ᱟᱹᱰᱤ ᱨᱟᱹᱥᱠᱟᱹ ᱯᱮᱨᱮᱡ ᱮᱱ ᱛᱤᱧᱟ᱾ ᱟᱨ ᱱᱚᱣᱟ ᱠᱟᱛᱷᱟᱧ ᱢᱮᱱᱟ ᱡᱮ ᱡᱟᱦᱟᱸ ᱛᱤᱱᱟᱹᱜ ᱜᱮ ᱟᱵᱚ ᱵᱟᱨᱭᱟ ᱵᱟᱝᱞᱟ ᱠᱟᱴᱟ ᱛᱟᱨ ᱛᱮᱠᱚ ᱵᱮᱲᱟᱣ ᱟᱠᱟᱫ ᱨᱮᱦᱚᱸ, ᱟᱵᱚᱣᱟᱜ ᱥᱚᱝᱥᱠᱨᱤᱛᱤ, ᱟᱵᱚᱣᱟᱜ ᱵᱷᱟᱥᱟ, ᱟᱵᱚᱣᱟᱜ ᱟᱹᱨᱤᱪᱟᱹᱞᱤ, ᱟᱵᱚᱣᱟᱜ ᱞᱟᱭᱼᱞᱟᱠᱪᱟᱨ, ᱠᱚᱨᱚᱢ, ᱫᱷᱚᱨᱚᱢ ᱠᱚᱨᱚᱢ, ᱱᱚᱣᱟ ᱫᱚ ᱵᱟᱝ ᱵᱚᱱᱫᱚᱜᱼᱟ, ᱵᱟᱠᱚ ᱵᱚᱱᱫᱚ ᱫᱟᱲᱮᱭᱟᱜᱼᱟ᱾ ᱛᱮᱦᱮᱧ ᱤᱧᱤᱧ ᱦᱮᱡ ᱟᱠᱟᱱᱟ ᱟᱨ ᱱᱚᱰᱮᱧ ᱧᱮᱞ ᱠᱮᱫᱟ, ᱢᱤᱫ ᱜᱮ ᱛᱟᱵᱚᱱᱟ᱾ ᱪᱤᱠᱟᱹᱛᱮ ᱱᱚᱣᱟ ᱵᱚᱱ ᱟᱨᱦᱚᱸ ᱵᱚᱱ ᱥᱟᱵ ᱫᱚᱦᱚᱭᱟ? ᱠᱩᱨᱩᱢᱩᱴᱩ ᱠᱟᱛᱮᱫ ᱡᱚᱛᱚ ᱦᱚᱲ ᱜᱮᱵᱚᱱ ᱠᱩᱨᱩᱢᱩᱴᱩᱭᱟ ᱟᱨ ᱱᱚᱣᱟ ᱜᱮ, ᱤᱭᱟᱹ ᱫᱚ, ᱡᱮᱢᱚᱱ ᱟᱵᱚᱣᱟᱜ ᱫᱚ ᱟᱨ ᱵᱟᱝ ᱤᱭᱟᱹᱜ ᱛᱟᱵᱚᱱᱟ᱾ ᱟᱯᱮ ᱚᱱᱟ ᱵᱟᱝᱞᱟᱫᱮᱥ ᱨᱮ ᱟᱨ ᱱᱚᱣᱟ ᱵᱟᱝᱞᱟ ᱨᱮ ᱡᱟᱦᱟᱱ ᱵᱷᱮᱜᱟᱨᱮᱢ ᱧᱮᱞ ᱧᱟᱢ ᱮᱫᱟ? ᱮᱠᱟᱞ ᱵᱷᱮᱜᱟᱨ ᱫᱚ ᱵᱟᱹᱱᱩᱜᱼᱟ, ᱮᱠᱟᱞ ᱛᱮ ᱵᱷᱮᱜᱟᱨ ᱫᱚ ᱵᱟᱹᱱᱩᱜᱼᱟ, ᱡᱚᱛᱚ ᱜᱮ ᱱᱟᱯᱟᱭ ᱜᱮᱭᱟ᱾ ᱟᱞᱮ ᱦᱚᱸᱞᱮ ᱵᱟᱦᱟ ᱯᱚᱨᱚᱵᱽ ᱮᱫᱟ, ᱟᱯᱮ ᱱᱚᱰᱮ ᱪᱮᱫ ᱞᱮᱠᱟ, ᱟᱞᱮ ᱚᱸᱰᱮ ᱦᱚᱸ ᱚᱱᱠᱟ ᱜᱮ᱾ ᱚᱱᱟ ᱤᱭᱟᱹᱛᱮᱧ ᱢᱮᱱᱫᱟ, ᱢᱤᱫ ᱪᱮᱬᱮ ᱜᱮᱭ ᱨᱟᱜ ᱮᱫᱟ, ᱢᱤᱫ ᱜᱮᱛᱟᱵᱚᱱᱟ ᱟᱵᱚ ᱫᱷᱚᱨᱚᱢ ᱠᱚᱨᱚᱢ ᱡᱚᱛᱚ ᱜᱮ᱾ ᱢᱤᱫ ᱜᱮᱛᱟᱵᱚᱱᱟ ᱟᱵᱚᱣᱟᱜ ᱫᱷᱚᱨᱚᱢ ᱠᱚᱨᱚᱢ, ᱢᱤᱫ ᱜᱮᱛᱟᱵᱚᱱᱟ ᱱᱤᱭᱚᱢ ᱠᱟᱹᱱᱩᱱ, ᱡᱚᱛᱚ ᱜᱮ ᱢᱤᱫ ᱜᱮᱛᱟᱵᱚᱱᱟ᱾ ᱚᱱᱟ ᱜᱮᱢᱟᱧ ᱨᱚᱲᱮᱫ, ᱟᱞᱮ ᱵᱟᱝᱞᱟ ᱫᱤᱥᱚᱢ, ᱟᱯᱮ ᱵᱷᱟᱨᱚᱛ ᱫᱤᱥᱚᱢ, ᱢᱤᱫ ᱜᱮᱛᱟᱵᱚᱱᱟ ᱵᱟᱝᱞᱟ ᱨᱮᱱ ᱦᱚᱲᱟᱜ, ᱡᱚᱛᱚ ᱜᱮ ᱢᱤᱫ ᱜᱮᱛᱟᱵᱚᱱᱟ ᱟᱹᱨᱤᱪᱟᱹᱞᱤ᱾ ᱱᱤᱛᱟᱜ ᱫᱤᱱ ᱨᱮ ᱛᱤᱸᱜᱩ ᱠᱟᱛᱮ ᱟᱭᱢᱟ ᱧᱮᱞᱚᱜᱚᱜ ᱠᱟᱱᱟ, ᱵᱟᱦᱟ ᱯᱚᱨᱚᱵᱽ ᱥᱮ ᱮᱴᱟᱜ ᱮᱴᱟᱜ ᱡᱟᱦᱟᱸ ᱠᱚ ᱯᱚᱨᱚᱵᱽ ᱢᱮᱱᱟᱜ ᱛᱟᱵᱚᱱᱟ, ᱚᱱᱟ ᱠᱚ ᱟᱫᱚᱜ ᱠᱟᱱᱟ ᱥᱮ ᱡᱟᱦᱟᱸ ᱮᱱᱮᱡ ᱥᱮᱨᱮᱧ ᱢᱮᱱᱟᱜᱼᱟ, ᱱᱚᱣᱟ ᱦᱚᱸ ᱪᱷᱟᱯᱚᱞ ᱨᱮ ᱵᱚᱫᱚᱞ ᱟᱠᱟᱱᱟ᱾ ᱱᱚᱣᱟ ᱠᱚ ᱤᱫᱤ ᱠᱟᱛᱮ ᱟᱢ ᱪᱮᱫ ᱮᱢ ᱞᱟᱹᱭᱟ? ᱱᱚᱣᱟ ᱫᱚ ᱮᱠᱟᱞᱛᱮ ᱵᱟᱹᱲᱤᱡ ᱜᱮ ᱦᱩᱭᱩᱜᱚᱜ ᱠᱟᱱᱟ᱾ ᱚᱠᱚᱭ ᱚᱱᱟ ᱠᱚ ᱠᱩᱨᱩᱢᱩᱴᱩᱭᱟ, ᱚᱱᱠᱟ ᱠᱚ ᱠᱟᱹᱢᱤᱭᱮᱫ, ᱚᱱᱟ ᱫᱚ ᱵᱟᱝ ᱠᱚ ᱴᱷᱤᱠ ᱮᱫᱟ᱾ ᱛᱚᱵᱮ ᱤᱧᱟᱹᱜ ᱵᱤᱥᱥᱟᱹᱥ, ᱩᱱᱠᱩ ᱫᱚ ᱟᱵᱚᱣᱟᱜ ᱟᱹᱨᱤᱪᱟᱹᱞᱤ ᱵᱟᱠᱚ ᱵᱷᱮᱜᱟᱨ ᱫᱟᱲᱮᱭᱟᱛᱟᱵᱚᱱᱟ᱾ ᱡᱚᱛᱚ ᱜᱮ ᱢᱚᱡᱽ ᱦᱩᱭᱩᱜ ᱛᱟᱵᱚᱱᱟ᱾ ᱟᱨ ᱵᱟᱹᱲᱤᱡ ᱚᱠᱟᱴᱟᱜ, ᱚᱱᱟ ᱫᱚᱵᱚᱱ ᱵᱟᱹᱲᱤᱡ ᱜᱮᱵᱚᱱ ᱢᱮᱛᱟᱣᱟᱜᱼᱟ᱾ ᱵᱟᱹᱦᱩ ᱡᱟᱶᱟᱭ ᱤᱫᱤ ᱠᱟᱛᱮ ᱜᱟᱯᱟᱞᱢᱟᱨᱟᱣ᱾ ᱱᱚᱣᱟ ᱨᱮ ᱥᱮᱴᱮᱨ ᱠᱚ ᱛᱟᱦᱮᱸ ᱠᱟᱱᱟ ᱯᱩᱨᱩᱞᱤᱭᱟᱹ ᱡᱮᱞᱟ ᱠᱟᱥᱤᱯᱩᱨ ᱢᱩᱞᱩᱠ ᱨᱮᱱ ᱢᱟᱹᱡᱷᱤ ᱯᱟᱨᱜᱟᱱᱟ ᱵᱟᱵᱟ, ᱥᱮᱴᱮᱨ ᱠᱚ ᱛᱟᱦᱮᱸ ᱠᱟᱱᱟ ᱵᱟᱸᱠᱩᱲᱟ ᱡᱮᱞᱟ ᱪᱷᱟᱛᱱᱟ ᱢᱩᱞᱩᱠ ᱢᱟᱹᱡᱷᱤ ᱯᱟᱨᱜᱟᱱᱟ ᱵᱟᱵᱟ ᱛᱟᱠᱚ᱾ ᱜᱟᱯᱟᱞᱢᱟᱨᱟᱣ ᱛᱟᱞᱟᱛᱮ ᱥᱩᱞᱩᱠ ᱥᱚᱝᱥᱟᱨ ᱨᱮ ᱮᱫᱷᱮ ᱵᱮᱫᱷᱮ ᱟᱠᱟᱱ ᱥᱟᱹᱜᱟᱹᱭ ᱠᱚ ᱥᱟᱞᱟ ᱜᱚᱴᱟ ᱞᱟᱹᱜᱤᱫ ᱠᱟᱛᱷᱟ ᱠᱚ ᱨᱟᱯᱟᱪᱟᱜ ᱠᱟᱱᱟ᱾ ᱚᱱᱟ ᱛᱟᱞᱟ ᱨᱮᱜᱮ ᱢᱤᱫ ᱟᱹᱰᱤ ᱢᱟᱨᱟᱝ ᱚᱜᱷᱚᱴᱚᱱ ᱜᱷᱚᱴᱟᱣ ᱮᱱᱟ᱾ ᱢᱟᱨᱮ ᱥᱟᱶᱛᱟ ᱥᱩᱥᱟᱹᱨᱤᱭᱟᱹ ᱵᱟᱸᱠᱩᱲᱟ ᱡᱮᱞᱟ ᱪᱷᱟᱛᱱᱟ ᱢᱩᱞᱩᱠ ᱢᱟᱨᱮ ᱢᱟᱹᱡᱷᱤ ᱢᱟᱰᱣᱟ ᱨᱤᱱᱤᱡ ᱯᱟᱨᱜᱟᱱᱟ ᱵᱟᱵᱟ ᱢᱟᱱᱚᱛᱟᱱ ᱥᱩᱠᱫᱮᱵ ᱢᱩᱨᱢᱩᱣᱟᱜ ᱢᱟᱭᱟᱢ ᱠᱩᱸᱰᱤ ᱛᱷᱤᱨᱮᱱ ᱛᱟᱭᱚᱢ ᱵᱚᱸᱜᱟ ᱫᱤᱥᱚᱢ ᱛᱮᱭ ᱢᱚᱦᱰᱟᱭᱮᱱᱟ᱾ ᱥᱟᱺᱜᱤᱧ ᱨᱚᱯᱚᱲ ᱛᱟᱞᱟᱛᱮ ᱵᱟᱰᱟᱭ ᱧᱟᱢ ᱟᱠᱟᱱᱟ, ᱵᱟᱝᱢᱟ ᱯᱮ ᱯᱮ ᱜᱚᱴᱟᱝ ᱠᱩᱲᱤ ᱢᱩᱫᱽᱨᱮ ᱵᱟᱨᱭᱟ ᱠᱩᱲᱤ ᱫᱚᱭ ᱴᱷᱟᱶ ᱟᱠᱟᱫ ᱠᱤᱱ ᱛᱟᱭᱟ, ᱢᱮᱱᱠᱷᱟᱱ ᱢᱤᱫᱴᱟᱝ ᱠᱩᱲᱤ ᱫᱚ ᱵᱟᱭ ᱴᱷᱟᱶ ᱫᱟᱲᱮ ᱠᱟᱣᱫᱮᱭᱟ᱾ ᱩᱱᱤ ᱠᱩᱲᱤ ᱦᱚᱯᱚᱱ ᱟᱨ ᱟᱡᱨᱮᱱ ᱮᱨᱟ ᱡᱟᱭᱡᱩᱜᱽ ᱞᱟᱹᱜᱤᱫ ᱮ ᱵᱟᱹᱜᱤ ᱦᱚᱴᱚᱣᱟᱫ ᱠᱚᱣᱟ᱾ ᱯᱟᱨᱜᱟᱱᱟ ᱵᱟᱵᱟᱣᱟᱜ ᱡᱟᱱᱟᱢ ᱴᱷᱟᱶ ᱫᱚ ᱛᱟᱦᱮᱸ ᱠᱟᱱᱟ ᱪᱷᱟᱛᱱᱟ ᱢᱩᱞᱩᱠ ᱛᱟᱹᱨᱤ ᱨᱮ ᱢᱮᱱᱟᱜ ᱟᱛᱳ ᱵᱚᱱᱜᱚᱲᱟ, ᱰᱟᱠ ᱚᱲᱟᱜ ᱡᱟᱢᱛᱟᱲᱟ, ᱵᱟᱸᱠᱩᱲᱟ, ᱯᱚᱪᱷᱤᱢ ᱵᱟᱝᱞᱟ᱾ ᱱᱚᱣᱟ ᱚᱜᱷᱚᱴᱚᱱ ᱫᱚ ᱯᱚᱞᱚᱢᱮᱱ 2/4/2023 ᱦᱤᱞᱳᱜ ᱜᱷᱚᱴᱟᱣ ᱟᱠᱟᱱᱟ᱾ ᱟᱹᱰᱤ ᱠᱚᱢ ᱩᱢᱮᱨ ᱨᱮ ᱯᱟᱨᱜᱟᱱᱟ ᱵᱟᱵᱟ ᱵᱚᱸᱜᱟ ᱛᱟᱞᱟᱭᱮᱱ ᱛᱮ ᱟᱹᱰᱤ ᱫᱩᱠ ᱠᱚ ᱥᱚᱫᱚᱨ ᱠᱮᱫᱟ ᱠᱟᱥᱤᱯᱩᱨ ᱢᱩᱞᱩᱠ ᱡᱚᱜᱚ ᱯᱟᱨᱜᱟᱱᱟ ᱵᱟᱵᱟ ᱢᱟᱱᱚᱛᱟᱱ ᱥᱚᱵᱷᱟᱨᱟᱢ ᱢᱩᱨᱢᱩ, ᱡᱟᱢᱛᱟᱲᱟ ᱯᱤᱲ ᱯᱟᱨᱜᱟᱱᱟ ᱢᱟᱱᱚᱛᱟᱱ ᱥᱚᱱᱚᱛ ᱠᱤᱥᱠᱩ, ᱢᱮᱴᱟᱞᱟ ᱯᱤᱲ ᱯᱟᱨᱜᱟᱱᱟ ᱢᱟᱱᱚᱛᱟᱱ ᱥᱚᱠᱛᱤᱯᱚᱫᱚ ᱴᱩᱰᱩ, ᱢᱟᱱᱚᱛᱟᱱ ᱠᱟᱞᱤᱯᱚᱫᱚ ᱢᱩᱨᱢᱩ, ᱟᱨᱦᱚᱸ ᱟᱭᱢᱟ ᱥᱟᱸᱜᱮ ᱯᱟᱨᱜᱟᱱᱟ ᱵᱟᱵᱟ ᱛᱟᱠᱚ᱾ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ᱾ ᱯᱟᱨᱚᱢᱮᱱ 4 ᱡᱟᱱᱩᱣᱟᱨᱤ 2023 ᱜᱚᱲᱵᱮᱛᱟ 3 ᱱᱚᱢᱵᱚᱨ ᱥᱚᱢᱚᱥᱴᱤ ᱩᱱᱱᱚᱭᱚᱱ ᱟᱫᱷᱤᱠᱟᱨᱤᱠ ᱟᱡᱨᱤᱱ ᱢᱟᱨᱛᱮ ᱠᱚ ᱵᱷᱮᱡᱟ ᱠᱟᱛᱮ ᱯᱚᱥᱪᱤᱢ ᱢᱮᱫᱽᱱᱤᱯᱩᱨ ᱦᱚᱱᱚᱛ ᱪᱚᱱᱫᱨᱚᱠᱳᱱᱟ ᱨᱳᱰ ᱥᱩᱨ ᱨᱮ ᱢᱮᱱᱟᱜ ᱵᱩᱜᱲᱤ ᱫᱤᱥᱚᱢ ᱡᱟᱦᱮᱨ ᱜᱟᱲ ᱨᱮ ᱧᱩ ᱫᱟᱜ ᱞᱟᱹᱜᱤᱫ ᱢᱤᱫᱴᱟᱝ ᱯᱟᱭᱤᱯ ᱠᱚᱞ ᱟᱨ ᱵᱟᱨᱭᱟ ᱦᱟᱭ ᱢᱟᱥᱴ ᱞᱟᱭᱤᱴ ᱮᱢ ᱨᱮᱱᱟᱜ ᱠᱟᱛᱷᱟᱭ ᱮᱢ ᱞᱮᱫᱟ᱾ ᱢᱮᱱᱠᱷᱟᱱ ᱛᱮᱦᱮᱧ 3 ᱪᱟᱸᱫᱚ ᱯᱟᱨᱚᱢᱮᱱ ᱨᱮᱦᱚᱸ ᱚᱱᱟ ᱨᱮᱱᱟᱜ ᱠᱟᱹᱢᱤ ᱪᱮᱫ ᱜᱮ ᱵᱟᱝ ᱦᱩᱭ ᱟᱠᱟᱱᱟ᱾ ᱟᱹᱰᱤ ᱫᱷᱟᱣ ᱚᱱᱚᱞ ᱥᱟᱠᱟᱢ ᱛᱟᱞᱟᱛᱮ ᱜᱚᱲᱵᱮᱛᱟ 3 ᱱᱚᱢᱵᱚᱨ ᱥᱚᱢᱚᱥᱴᱤ ᱩᱱᱱᱚᱭᱚᱱ ᱟᱫᱷᱤᱠᱟᱨᱤᱠ ᱚᱱᱟ ᱠᱟᱛᱷᱟ ᱚᱱᱚᱞ ᱥᱟᱠᱟᱢ ᱛᱟᱞᱟᱛᱮ ᱵᱟᱲᱟᱭ ᱦᱚᱪᱚ ᱠᱟᱛᱮᱫ ᱦᱚᱸ ᱚᱱᱟ ᱠᱟᱛᱷᱟ ᱨᱮ ᱞᱩᱛᱩᱨ ᱜᱮ ᱵᱟᱝ ᱮᱢ ᱟᱠᱟᱫᱟ᱾ ᱚᱱᱟᱛᱮ ᱥᱚᱨᱠᱟᱨᱤ ᱪᱷᱩᱴᱤ ᱢᱮᱱᱟᱜ ᱨᱮᱦᱚᱸ ᱛᱮᱦᱮᱧ 3 ᱮᱯᱨᱤᱞ 2023 ᱦᱤᱞᱳᱜ ᱠᱷᱚᱱ ᱮᱢ ᱟᱠᱟᱱ ᱠᱟᱛᱷᱟ ᱨᱮᱱᱟᱜ ᱠᱟᱹᱢᱤ ᱵᱟᱝ ᱦᱩᱭ ᱫᱷᱟᱹᱵᱤᱡ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 3 ᱱᱚᱢᱵᱚᱨ ᱵᱩᱜᱲᱤ ᱢᱩᱞᱩᱠ ᱟᱨ ᱵᱩᱜᱲᱤ ᱫᱤᱥᱚᱢ ᱢᱟᱜ ᱢᱚᱬᱮ ᱠᱩᱢᱩᱴ ᱯᱟᱦᱴᱟ ᱠᱷᱚᱱ ᱞᱮᱛᱟᱲ ᱜᱮ ᱜᱚᱲᱵᱮᱛᱟ 3 ᱱᱚᱢᱵᱚᱨ ᱥᱚᱢᱚᱥᱴᱤ ᱩᱱᱱᱚᱭᱚᱱ ᱟᱫᱷᱤᱠᱟᱨᱤᱠ ᱚᱯᱷᱤᱥ ᱜᱷᱮᱨᱟᱣ ᱨᱮᱠᱚ ᱫᱚᱦᱚᱭᱟ ᱢᱮᱱᱛᱮ ᱵᱟᱲᱟᱭ ᱟᱠᱟᱱᱟ᱾ ᱚᱱᱟ ᱥᱟᱛᱟᱢ ᱤᱫᱤ ᱠᱟᱛᱮᱫ 3 ᱱᱚᱢᱵᱚᱨ ᱵᱩᱜᱽᱲᱤ ᱢᱩᱞᱩᱠ ᱡᱳᱜᱽ ᱯᱟᱨᱜᱟᱱᱟ ᱟᱨ ᱵᱩᱜᱽᱲᱤ ᱫᱤᱥᱚᱢ ᱢᱟᱜ ᱢᱚᱬᱮ ᱠᱩᱢᱩᱴ ᱨᱤᱱᱤᱡ ᱟᱵᱟᱭᱚᱠ ᱥᱤᱵᱩᱞᱟᱞ ᱢᱩᱨᱢᱩ ᱪᱮᱫ ᱮ ᱞᱟᱹᱭ ᱟᱠᱟᱫᱟ, ᱚᱱᱟ ᱜᱮᱵᱚᱱ ᱧᱮᱞ ᱞᱮᱜᱮ ᱟᱨ ᱵᱚᱱ ᱟᱸᱡᱚᱢ ᱞᱮᱜᱮ᱾ ᱯᱚᱥᱪᱤᱢ ᱢᱮᱫᱽᱱᱤᱯᱩᱨ ᱦᱚᱱᱚᱛ ᱜᱚᱲᱵᱮᱛᱟ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ ᱴᱤᱵᱷᱤ᱾ তো আজকে কর্মসূচি কী ছিল? আমাদের কর্মসূচি মূলত আজকে আমাদের যে আদিবাসীদের ধর্মীয় রীতি অনুযায়ী যে জাহের স্থান রয়েছে, বুগড়ি দিসম জাহের স্থান, চন্দ্রকোনা রোডের কদমডিয়া রেলগেট সংলগ্ন জায়গায়, তো সেই জাহের স্থানে আমাদের ব্লকের আধিকারিক যিনি আমাদের বিডিও সাহেব আছেন, উনি গত 4ই জানুয়ারি উনি বলেছিলেন ওখানে একটা নলকূপ দেবেন, পানীয় নলকূপ এবং দুটো হাইমাস্ট লাইট। সেই অনুপাতে উনি ওনার প্রতিনিধিদের পাঠিয়ে সেই জায়গাটাকে চিহ্নিতকরণ করেন এবং সেই জায়গাতে উনি ব্যানার টাঙিয়ে দেন। তারই পরিপ্রেক্ষিতে উনি যখন ওনার কাজ এখনও শুরু হয়নি, তার জন্য আমরা মার্চের 3 তারিখ লিখিত আকারে জানিয়েছিলাম, তারপরেও দেখছি কোনো সুরাহা পায়নি। অনবরত চিঠি দেওয়ার পর আমাদের কর্মসূচি আজ 2রা এপ্রিল, 3রা এপ্রিল থেকে কর্মসূচিটা ছিল অনির্দিষ্টকালীন বিডিও অফিস ঘেরাও কর্মসূচি। সেই অনুপাতেই আজকে কিন্তু আমরা বিডিও অফিসের ঘেরাও কর্মসূচি গ্রহণ করেছি। আপনার নাম আর ডিজিগনেশন? আমার নাম শিবুলাল মুর্মু, ভারত জাকাত মাঝি পারগানা মহল, গড়বেতা 3 নম্বর বুগড়ি মুলুকের জগ পারগানা।